ᱪᱟ ᱵᱟᱜᱟᱱ ᱨᱮᱱᱟᱜ ᱜᱷᱚᱴᱚᱱᱟ ᱤᱫᱤ ᱠᱟᱛᱮ ᱜᱮ ᱢᱤᱫ ᱵᱟᱨ ᱠᱟᱛᱷᱟ ᱠᱩᱠᱞᱤ ᱨᱮᱱᱟᱜ ᱛᱟᱦᱮᱸ ᱠᱟᱱᱟ᱾ ᱛᱚ ᱪᱟ ᱵᱟᱜᱟᱱ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱱᱤᱛᱚᱜ ᱚᱠᱟ ᱞᱮᱠᱟ ᱚᱵᱚᱥᱛᱷᱟ ᱨᱮ ᱢᱮᱱᱟᱜ ᱠᱚᱣᱟ? ᱟᱨ ᱱᱤᱛᱚᱜ ᱫᱚ ᱯᱩᱞᱤᱥ ᱠᱚ ᱯᱩᱨᱟᱹ ᱢᱮᱱᱟᱜ ᱟᱠᱟᱫ ᱠᱚᱜᱮᱭᱟ᱾ ᱟᱫᱚ ᱱᱤᱛ ᱫᱚ ᱥᱟᱱᱛᱤ ᱥᱨᱤᱝᱠᱷᱚᱞᱟ ᱨᱮ ᱢᱮᱱᱟᱜᱼᱟ᱾ ᱟᱨ ᱚᱱᱮ ᱦᱟᱸᱜ ᱚᱲᱟᱜ ᱠᱚᱠᱚ ᱡᱩᱸᱰᱤᱭᱮᱫᱟᱜ ᱛᱟᱦᱮᱱᱚᱜᱼᱟ, ᱥᱟᱞᱟᱜ ᱛᱮ ᱡᱚᱢᱟᱜ ᱠᱚᱦᱚᱸ ᱠᱚ ᱛᱟᱨᱟᱞ ᱵᱟᱥᱟᱞ ᱪᱟᱵᱟ ᱞᱮᱜᱼᱟ ᱥᱮ ᱪᱮᱫ? ᱟᱫᱚ ᱚᱱᱟ ᱠᱚ ᱱᱤᱛᱚᱜ ᱩᱱᱠᱩ ᱚᱲᱟᱜ ᱠᱚ ᱥᱮ ᱡᱚᱢᱟᱜ ᱠᱚ ᱱᱤᱛᱚᱜ ᱪᱮᱫ ᱞᱮᱠᱟ ᱵᱮᱵᱚᱥᱛᱷᱟ ᱚᱸᱰᱮᱱᱟᱜ? ᱦᱮᱸ, ᱚᱲᱟᱜ ᱠᱚ ᱡᱟᱦᱟᱸ ᱠᱚ ᱡᱩᱸᱰᱤ ᱵᱟᱲᱟ ᱠᱚᱜ ᱟᱨ ᱡᱟᱦᱟᱸ ᱠᱚ ᱨᱟᱹᱯᱩᱫ ᱵᱟᱲᱟ ᱠᱚᱜ, ᱚᱱᱟ ᱢᱟ ᱦᱩᱭᱮᱱ ᱜᱮ᱾ ᱟᱫᱚ ᱩᱱᱤ ᱵᱟᱜᱚᱱ ᱨᱮᱱ MLA, ᱦᱮᱸ, ᱩᱱᱤ ᱥᱤᱫᱫᱤᱠ, ᱱᱟᱥᱟᱫ ᱥᱤᱫᱫᱤᱠ, ᱩᱱᱤ ᱦᱮᱡ ᱞᱮᱱᱟ᱾ ᱟᱫᱚ ᱩᱱᱤ ᱠᱤᱪᱷᱩ ᱡᱚᱢᱟᱜ ᱠᱚᱭ ᱵᱮᱵᱚᱥᱛᱷᱟ ᱦᱚᱴᱚ ᱠᱟᱫᱟ᱾ ᱟᱨ ᱫᱟᱨᱡᱤᱞᱤᱝ ᱨᱮᱱ MP Raju ᱵᱮᱥᱴᱟ, ᱩᱱᱤ ᱦᱚᱸᱭ ᱦᱮᱡ ᱞᱮᱱᱟ᱾ ᱟᱫᱚ ᱩᱱᱤ ᱠᱤᱪᱷᱩ ᱡᱚᱢ ᱧᱩ ᱠᱚᱨᱮᱱᱟᱜ ᱵᱮᱵᱚᱥᱛᱷᱟ ᱦᱚᱴᱚ ᱠᱟᱫᱟ᱾ ᱟᱫᱚ ᱱᱤᱛᱚᱜ ᱫᱚ ᱟᱯᱟᱛᱚᱛᱚ ᱦᱟᱸᱜ ᱤᱱᱟᱹ ᱠᱚ ᱡᱚᱢ ᱵᱟᱲᱟᱭᱮᱫ ᱠᱟᱱ ᱜᱮᱭᱟ᱾ ᱦᱮᱸ, ᱦᱮᱸ᱾ ᱟᱨ ᱛᱟᱦᱮᱸ ᱠᱚ ᱚᱲᱟᱜ ᱨᱮᱱᱟᱜ ᱵᱮᱵᱚᱥᱛᱷᱟ? ᱚᱲᱟᱜ ᱨᱮᱭᱟᱜ ᱦᱟᱸᱜ ᱛᱤᱱᱟᱹᱜ ᱜᱟᱱ ᱴᱤᱱ ᱮ ᱠᱩᱞ ᱟᱠᱟᱫ ᱛᱟᱦᱮᱱᱟ ᱩᱱᱤ ᱨᱟᱡᱩ ᱵᱮᱥᱴᱟ, ᱫᱟᱨᱡᱤᱞᱤᱝ ᱨᱮᱱ MP᱾ ᱦᱮᱸ᱾ ᱤᱱᱟᱹᱜ ᱜᱮ᱾ ᱟᱨ ᱱᱩᱠᱩ ᱡᱟᱦᱟᱸ ᱠᱚ ᱜᱩᱞᱤ ᱦᱚᱪᱚ ᱞᱮᱱ, ᱩᱱᱠᱩ ᱠᱚ ᱵᱷᱤᱛᱤᱨ ᱨᱮ ᱦᱟᱸᱜ ᱱᱤᱛᱚᱜ ᱫᱚ ᱢᱚᱬᱮ ᱦᱚᱲ ᱢᱮᱱᱟᱜ ᱠᱚᱜᱮᱭᱟ, ᱚᱱᱟ ᱦᱚᱲᱢᱚ ᱨᱮᱭᱟᱜ ᱜᱩᱞᱤ ᱵᱟᱝ ᱩᱰᱩᱠ ᱦᱩᱭ ᱠᱟᱱᱟ᱾ ᱦᱮᱸ᱾ ᱟᱨ ᱢᱤᱫᱴᱮᱡ ᱡᱟᱦᱟᱸ 3/8/2023 ᱨᱮ ᱡᱟᱦᱟᱸᱭ ᱠᱚ ᱫᱟᱞ ᱨᱟᱹᱯᱩᱫ ᱞᱮᱫ ᱛᱟᱭ ᱜᱩᱱᱴᱷᱤ, ᱪᱤᱱᱛᱟᱹ ᱦᱟᱸᱥᱫᱟ, ᱩᱱᱤ ᱫᱚ ᱱᱤᱛ ᱦᱚᱸ ᱢᱮᱱᱟᱭ ᱜᱮᱭᱟ ᱤᱥᱞᱟᱢᱯᱩᱨ ᱦᱚᱥᱯᱤᱴᱟᱞ ᱨᱮ᱾ ᱪᱷᱩᱴᱤ ᱟᱹᱣᱨᱤ ᱦᱩᱭᱩᱜᱼᱟ, ᱚᱱᱮ ᱚᱯᱟᱨᱮᱥᱚᱱ ᱦᱩᱭ ᱠᱟᱱᱟ, ᱚᱯᱟᱨᱮᱥᱚᱱ ᱠᱟᱛᱮ ᱱᱤᱛᱚᱜ ᱟᱹᱣᱨᱤ ᱠᱚ ᱪᱷᱩᱴᱤᱭᱮᱭᱟ᱾ ᱟᱫᱚ ᱦᱟᱸᱜ ᱩᱱᱠᱩ ᱡᱟᱦᱟᱸᱭ ᱦᱚᱲ ᱚᱱᱮ ᱜᱩᱞᱤ ᱛᱮᱠᱚ ᱡᱚᱥ ᱞᱮᱱᱟ, ᱱᱤᱛᱚᱜ ᱫᱷᱟᱹᱵᱤᱡ ᱩᱱᱠᱩᱣᱟᱜ ᱜᱩᱞᱤ ᱡᱟᱦᱟᱸ ᱠᱚ ᱡᱚᱥ ᱟᱠᱟᱱᱟ, ᱚᱱᱟ ᱵᱟᱝ ᱩᱰᱩᱝ ᱦᱩᱭ ᱠᱟᱱᱟ᱾ ᱱᱚᱣᱟ ᱫᱚ ᱪᱮᱫ ᱞᱮᱠᱟ ᱵᱟᱝ ᱩᱰᱩᱠᱚᱜ ᱠᱟᱱᱟ ᱥᱮ ᱰᱟᱠᱛᱟᱨ ᱠᱚᱜᱮ ᱠᱚ ᱜᱟᱹᱯᱷᱤᱞᱚᱛᱤᱭᱮᱫ ᱠᱟᱱᱟ? ᱱᱚᱣᱟ ᱱᱟᱦᱟᱜ ᱚᱸᱰᱮ ᱰᱟᱠᱛᱟᱨ ᱠᱚ ᱴᱷᱤᱠ ᱴᱷᱟᱠ ᱥᱟᱺᱦᱤᱡ ᱵᱟᱠᱚ ᱪᱤᱠᱤᱛᱥᱟᱭᱮᱫ ᱠᱚᱣᱟ, ᱢᱟᱱᱮ ᱰᱷᱤᱞᱟᱹᱢᱤ ᱵᱷᱟᱵᱽ ᱨᱮ ᱢᱮᱱᱟᱜ ᱟᱠᱟᱫ ᱠᱚᱣᱟ᱾ ᱟᱫᱚ ᱚᱱᱠᱟ ᱞᱮᱠᱟᱛᱮ ᱩᱱᱠᱩ ᱦᱚᱲ ᱦᱚᱲᱢᱚ ᱨᱮ ᱮᱠᱥᱨᱮ ᱨᱤᱯᱳᱨᱴ ᱨᱮ ᱡᱟᱦᱟᱸ ᱜᱩᱞᱤ ᱠᱚ ᱢᱮᱱᱟᱜ ᱟᱠᱟᱫ ᱜᱮᱭᱟ, ᱵᱟᱠᱚ ᱩᱰᱩᱠ ᱪᱟᱵᱟ ᱟᱠᱟᱫ ᱛᱟᱠᱚᱣᱟ᱾ ᱟᱫᱚ ᱚᱱᱟ ᱰᱟᱠᱛᱟᱨ ᱮᱠᱷᱚᱱ ᱪᱮᱫ ᱠᱚ ᱪᱮᱠᱟᱭᱮᱫᱟ? ᱛᱮᱦᱮᱧ ᱟᱹᱞᱤᱧ ᱞᱤᱧ ᱪᱟᱞᱟᱣ ᱞᱮᱱᱟ ᱦᱚᱥᱯᱤᱴᱟᱞ᱾ ᱟᱫᱚ ᱚᱸᱰᱮ ᱠᱤᱪᱷᱩ ᱯᱮᱥᱮᱱᱴ ᱠᱚ ᱪᱷᱩᱴᱤ ᱠᱚ ᱮᱢᱟᱣᱟᱫ ᱠᱚ ᱛᱟᱦᱮᱱᱟ, ᱢᱮᱱᱠᱷᱟᱱ ᱦᱚᱲᱢᱚ ᱨᱮ ᱜᱩᱞᱤ ᱢᱮᱱᱟᱜ ᱛᱟᱠᱚ ᱜᱮᱭᱟ, ᱦᱚᱲ ᱵᱟᱠᱚ ᱥᱩᱥᱛᱷᱚ ᱠᱟᱱᱟ, ᱮᱱᱛᱮ ᱨᱮᱦᱚᱸ ᱪᱷᱩᱴᱤ ᱠᱚ ᱮᱢᱟᱣᱟᱫ ᱠᱚ ᱛᱟᱦᱮᱱᱟ᱾ ᱟᱫᱚ ᱚᱱᱟ ᱛᱮᱦᱮᱧ ᱟᱹᱞᱤᱧ ᱢᱮᱱ ᱵᱟᱲᱟ ᱠᱟᱛᱮ ᱟᱨᱦᱚᱸ ᱩᱱᱠᱩ ᱰᱟᱠᱛᱟᱨ ᱠᱚ ᱢᱮᱱ ᱵᱟᱲᱟ ᱠᱟᱛᱮ ᱦᱩᱭᱱᱟ ᱡᱮ ᱱᱚᱣᱟ ᱩᱱᱠᱩ ᱡᱟᱛᱮ ᱢᱚᱡᱽ ᱩᱥᱟᱹᱨᱟ ᱠᱚ ᱥᱩᱥᱛᱷᱚᱜ ᱢᱟ, ᱱᱚᱣᱟ ᱞᱟᱹᱜᱤᱫ ᱞᱤᱧ ᱜᱟᱞᱢᱟᱨᱟᱣ ᱵᱟᱲᱟ ᱠᱟᱛᱮ ᱦᱮᱡ ᱱᱟᱞᱤᱧ᱾ ᱟᱫᱚ ᱫᱚᱨᱠᱟᱨ ᱠᱷᱟᱱ ᱜᱟᱯᱟ ᱟᱨᱦᱚᱸ ᱞᱤᱧ ᱪᱟᱞᱟᱜᱼᱟ᱾ ᱦᱮᱸ᱾ ᱦᱮᱸ, ᱤᱱᱟᱹᱜ ᱫᱷᱟᱹᱨᱤᱡ ᱜᱮ ᱦᱩᱭ ᱠᱟᱱᱟ᱾ ᱟᱫᱚ ᱦᱟᱸᱜ ᱱᱚᱜᱼᱚᱭ ᱡᱟᱦᱟᱸᱭ ᱦᱟᱸᱜ ᱩᱱᱠᱩ ᱟᱹᱫᱤᱵᱟᱹᱥᱤ ᱥᱚᱝᱜᱚᱴᱷᱚᱱ ᱠᱚ ᱡᱟᱦᱟᱸᱭ ᱯᱷᱟᱨᱟᱢ ᱧᱩᱛᱩᱢ ᱛᱮᱠᱚ ᱜᱚᱲᱚᱭᱮᱱᱟ, ᱵᱚᱦᱚᱜ ᱨᱮ ᱡᱟᱦᱟᱸ ᱢᱟᱹᱡᱷᱤ ᱯᱟᱨᱜᱟᱱᱟ ᱢᱚᱦᱚᱞ, ᱟᱫᱚ ᱱᱩᱠᱩᱣᱟᱜ ᱜᱚᱲᱚ ᱱᱤᱛᱚᱜ ᱪᱮᱫ ᱞᱮᱠᱟ? ᱦᱮᱸ, ᱢᱟᱹᱡᱷᱤ ᱯᱟᱨᱜᱟᱱᱟ ᱢᱚᱦᱚᱞ ᱫᱚ ᱱᱤᱛ ᱜᱚᱲᱚ ᱨᱮᱜᱮ ᱢᱮᱱᱟᱜ ᱟᱠᱟᱫ ᱠᱚᱣᱟ᱾ ᱟᱫᱚ ᱱᱤᱛ ᱦᱚᱸ ᱩᱱᱠᱩ ᱥᱚᱸᱜᱮ ᱫᱚ ᱟᱞᱮ ᱥᱟᱱᱟᱢ ᱞᱮᱠᱟᱱᱟᱜ ᱜᱚᱲᱚ ᱜᱚᱯᱚᱲᱚ ᱠᱚ ᱮᱢᱟᱞᱮ ᱠᱟᱱᱟ᱾ ᱚᱸᱰᱮ ᱦᱚᱥᱯᱤᱴᱟᱞ ᱠᱷᱚᱱ ᱮᱦᱚᱵ ᱠᱟᱛᱮᱫ ᱡᱚᱢ ᱧᱩ ᱠᱚ ᱦᱟᱸᱜ ᱠᱤᱪᱷᱩ ᱠᱚ ᱜᱚᱲᱚ ᱠᱚᱦᱚᱸ ᱠᱚ ᱮᱢ ᱵᱟᱲᱟ ᱟᱠᱟᱱ ᱜᱮᱭᱟ᱾ ᱮᱵᱚᱝ ᱟᱞᱮ ᱠᱚ ᱥᱚᱸᱜᱮ ᱛᱮ ᱱᱤᱛ ᱫᱷᱟᱹᱨᱤᱡ ᱛᱮ ᱱᱚᱣᱟ ᱠᱚ ᱨᱤᱯᱳᱨᱴ ᱠᱷᱚᱵᱚᱨ ᱠᱷᱚᱵᱚᱨ ᱠᱚᱫᱚ ᱟᱹᱰᱤ ᱜᱟᱱ ᱜᱮᱭᱟ᱾ ᱡᱮᱢᱚᱱ ᱦᱚᱞᱟ ᱟᱹᱞᱤᱧ ᱯᱩᱞᱤᱥ ᱠᱚ ᱮᱨᱮᱥᱴ ᱞᱮᱫ ᱞᱤᱧᱟᱹ ᱠᱚ᱾ ᱦᱮᱸ᱾ ᱦᱮᱸ᱾ ᱠᱚᱭᱮᱠ ᱜᱷᱚᱱᱴᱟ ᱞᱟᱹᱜᱤᱫ ᱠᱚ ᱟᱴᱠᱟᱣ ᱫᱚᱦᱚ ᱟᱠᱟᱫ ᱞᱤᱧ ᱛᱟᱦᱮᱱᱟ᱾ ᱛᱚ ᱱᱩᱠᱩ ᱜᱮ ᱱᱚᱣᱟ ᱠᱚᱨᱮ ᱜᱟᱞᱢᱟᱨᱟᱣ ᱠᱟᱛᱮ ᱟᱵᱟᱨ ᱠᱚ ᱪᱷᱟᱲᱟᱣ ᱠᱮᱫ ᱞᱤᱧᱟ᱾ ᱪᱷᱟᱲᱟᱣ ᱠᱟᱛᱮ ᱟᱫᱚ ᱱᱤᱛᱚᱜ ᱫᱚ ᱵᱟᱦᱨᱮ ᱜᱮ ᱦᱮᱱᱟᱜ ᱞᱤᱧᱟ᱾ ᱦᱮᱸ᱾ ᱟᱫᱚ ᱦᱟᱸᱜ ᱚᱱᱟ ᱮᱨᱮᱥᱴ ᱫᱚ ᱪᱮᱫ ᱠᱷᱟᱹᱛᱤᱨ ᱦᱩᱭ ᱞᱮᱱᱟ ᱵᱚᱞᱮ? ᱟᱹᱞᱤᱧᱟᱜ ᱧᱩᱛᱩᱢ ᱛᱮ ᱵᱟᱝ ᱜᱮ ᱦᱚᱲ ᱵᱚᱞᱮ ᱠᱚ ᱠᱮᱥ ᱠᱟᱫᱟ ᱦᱟᱸᱜ, ᱢᱚᱬᱮ ᱜᱚᱴᱟᱝ ᱦᱚᱲ᱾ ᱟᱫᱚ ᱱᱚᱣᱟ ᱠᱚ ᱠᱮᱥ ᱨᱮᱭᱟᱜ ᱛᱚᱛᱛᱷᱚ ᱫᱚ ᱴᱷᱤᱠ ᱵᱟᱠᱚ ᱵᱟᱲᱟᱭ ᱦᱚᱪᱚ ᱟᱠᱟᱫ ᱞᱤᱧᱟ᱾ ᱟᱫᱚ ᱛᱮᱦᱮᱧ ᱟᱨᱦᱚᱸ ᱞᱤᱧ ᱪᱟᱞᱟᱣ ᱞᱮᱱᱟ ᱛᱷᱟᱱᱟ ᱨᱮ, ᱟᱫᱚ ᱠᱩᱞᱤ ᱠᱮᱫᱮ ᱞᱤᱧ ᱡᱮ ᱪᱮᱫ ᱚᱯᱚᱨᱟᱫᱷ ᱛᱮᱢ ᱟᱴᱠᱟᱣ ᱞᱤᱧᱟ? ᱟᱫᱚ ᱢᱮᱱᱫᱟ, ᱟᱢ ᱧᱩᱛᱩᱢ ᱛᱮ ᱢᱚᱬᱮ ᱦᱚᱲ ᱠᱚ ᱠᱮᱥ ᱠᱟᱫᱟ᱾ ᱪᱮᱫ ᱠᱚ ᱠᱮᱥ? ᱟᱫᱚ ᱚᱱᱟ ᱠᱮᱥ ᱨᱮᱭᱟᱜ ᱵᱤᱵᱚᱨᱚᱱ ᱠᱚ, ᱟᱫᱚ ᱩᱱᱤ ᱢᱮᱱᱫᱟ, ᱴᱷᱤᱠ ᱜᱮᱭᱟ, ᱛᱮᱦᱮᱧ ᱫᱚ ᱵᱟᱹᱧ ᱮᱢᱟ, ᱜᱟᱯᱟᱧ ᱮᱢᱟᱢᱟ᱾ ᱮᱭ, ᱱᱚᱝᱠᱟᱭ ᱢᱮᱱ ᱦᱚᱪᱚ ᱠᱮᱫᱟ᱾ ᱟᱪᱪᱷᱟ, ᱢᱤᱫᱴᱟᱝ ᱠᱟᱛᱷᱟ, ᱟᱹᱫᱤᱵᱟᱹᱥᱤ ᱥᱮᱸᱜᱮᱞ ᱚᱵᱷᱤᱡᱟᱱ ᱚᱸᱰᱮ ᱜᱚᱲᱚᱭᱮᱱᱟ ᱦᱟᱥᱟ ᱵᱷᱟᱥᱟ ᱥᱟᱞᱟᱜ ᱛᱮ ᱥᱨᱚᱢᱤᱠ ᱠᱚ ᱵᱟᱧᱪᱟᱣ ᱠᱷᱟᱹᱛᱤᱨ ᱛᱮ᱾ ᱚᱱᱟ ᱞᱟᱦᱟᱨᱮ ᱟᱨ ᱢᱤᱫᱴᱟᱝ ᱥᱚᱝᱜᱚᱴᱷᱚᱱ ᱵᱚᱞᱮ ᱜᱚᱲᱚᱜ ᱠᱟᱱ ᱛᱟᱦᱮᱱᱚᱜᱼᱟ ᱥᱮ ᱪᱮᱫ, ᱡᱩᱢᱤ ᱪᱟ ᱵᱟᱜᱟᱱ ᱵᱟᱧᱪᱟᱣ ᱧᱩᱛᱩᱢ ᱛᱮ? ᱦᱮᱸ, ᱛᱟᱦᱮᱸ ᱠᱟᱱ ᱜᱮᱭᱟ ᱟᱞᱮ ᱠᱷᱚᱱ ᱞᱟᱦᱟᱨᱮ, ᱱᱚᱣᱟ ᱫᱚ ᱥᱮᱸᱜᱮᱞ ᱚᱵᱷᱤᱡᱟᱱ ᱠᱷᱚᱱ ᱞᱟᱦᱟᱨᱮ ᱛᱟᱦᱮᱸ ᱠᱟᱱᱟ᱾ ᱚᱱᱟ ᱟᱫᱚ ᱩᱱᱤ ᱫᱚ ᱡᱳᱥᱮᱯ, ᱦᱮᱸ, ᱩᱱᱤ ᱫᱚ ᱡᱳᱥᱮᱯ ᱴᱩᱰᱩ ᱧᱩᱛᱩᱢᱟᱱ ᱢᱤᱫᱴᱮᱡ ᱚᱸᱰᱮᱱᱤᱡ ᱦᱚᱲ ᱜᱮ ᱛᱟᱦᱮᱸ ᱠᱟᱱᱟ᱾ ᱟᱫᱚ ᱩᱱᱤ ᱫᱚ ᱱᱚᱣᱟ ᱵᱟᱜᱟᱱ ᱵᱟᱧᱪᱟᱣ ᱠᱚᱢᱤᱴᱤ ᱢᱤᱫᱴᱮᱡ ᱚᱱᱠᱟ ᱵᱮᱱᱟᱣ ᱠᱟᱛᱮ ᱱᱚᱣᱟ ᱟᱱᱫᱳᱞᱚᱱ ᱫᱚ ᱟᱞᱮ ᱠᱷᱚᱡ ᱫᱚ ᱰᱷᱮᱨ ᱫᱤᱱ ᱜᱮ ᱟᱱᱫᱳᱞᱚᱱ ᱤᱫᱤ ᱞᱮᱫᱟ᱾ ᱦᱮᱸ᱾ ᱟᱫᱚ ᱩᱱᱤ ᱦᱚᱸ ᱤᱫᱤ ᱤᱫᱤ ᱠᱟᱛᱮ ᱟᱭᱟᱜ ᱥᱟᱨᱛᱷᱚ ᱯᱩᱨᱟᱹᱣ ᱮᱱ ᱠᱷᱟᱡ ᱫᱚ ᱟᱫᱚ ᱩᱱᱠᱩ ᱫᱚ ᱟᱨᱦᱚᱸ ᱚᱱᱠᱟ ᱜᱮ ᱧᱤᱨ ᱵᱟᱹᱜᱤᱭᱟᱜ ᱠᱚᱣᱟ᱾ ᱟᱫᱚ ᱟᱡᱨᱮᱱ ᱛᱤᱱᱟᱹᱜ ᱜᱟᱱ ᱦᱚᱲ ᱠᱟᱱᱟ ᱠᱚ, ᱩᱱᱟᱹᱜ ᱜᱟᱱ ᱦᱚᱲ ᱠᱚ ᱚᱱᱟ ᱠᱚ ᱟᱭᱟᱜ ᱪᱟᱦᱤᱫᱟ ᱥᱮ ᱟᱭᱟᱜ ᱡᱟᱦᱟᱸ ᱡᱟᱹᱨᱩᱲ ᱛᱮᱭᱟᱜ ᱠᱟᱱᱟ, ᱚᱱᱟ ᱠᱚᱭ ᱧᱟᱢ ᱵᱟᱲᱟ ᱠᱮᱫ ᱠᱷᱟᱡ, ᱛᱟᱦᱞᱮ ᱟᱨᱦᱚᱸ ᱱᱩᱠᱩ ᱠᱤᱪᱷᱩ ᱦᱚᱲᱮ ᱧᱤᱨ ᱵᱟᱹᱜᱤᱭᱟᱜ ᱠᱚᱣᱟ᱾ ᱵᱟᱹᱠᱤ ᱦᱚᱲ ᱫᱚ ᱵᱟᱠᱚ ᱧᱟᱢ ᱞᱮᱫᱟ᱾ ᱵᱟᱠᱚ ᱧᱟᱢ ᱞᱮᱠᱷᱟᱱ ᱩᱱᱠᱩ ᱦᱚᱲ ᱫᱚ ᱟᱞᱮ ᱴᱷᱮᱱ ᱟᱨᱦᱚᱸ ᱠᱚ ᱫᱟᱨᱚᱥᱛᱷᱚ ᱱᱟ ᱟᱞᱮ᱾ ᱟᱫᱚ ᱩᱱᱤ ᱫᱚ ᱟᱡ ᱵᱟᱠᱷᱨᱟ 20 ᱮᱠᱚᱨ ᱡᱩᱢᱤ ᱠᱚ ᱮᱢᱟᱣᱟᱫᱮ ᱛᱟᱦᱮᱱᱟ᱾ ᱟᱨ ᱛᱤᱱᱟᱹᱜ ᱠᱟᱛᱮ ᱵᱟᱝ ᱚᱠᱚᱭ ᱠᱚ ᱯᱚᱭᱥᱟ ᱠᱚ ᱮᱢ ᱵᱟᱲᱟᱣᱟᱫ ᱠᱚ ᱛᱟᱦᱮᱱᱟ᱾ ᱟᱨ ᱤᱱᱠᱟ ᱠᱟᱛᱮ ᱩᱱᱤ ᱫᱚᱭ ᱛᱷᱤᱨ ᱞᱮᱱᱟ᱾ ᱛᱷᱤᱨ ᱠᱟᱛᱮ ᱛᱟᱨᱯᱚᱨ ᱟᱫᱚ ᱩᱱᱠᱩ ᱡᱟᱦᱟᱸ ᱚᱠᱚᱭ ᱠᱚ ᱵᱟᱠᱚ ᱧᱟᱢ ᱞᱮᱫ ᱪᱮᱫ ᱦᱚᱸ, ᱦᱮᱸ᱾ ᱟᱫᱚ ᱩᱱᱠᱩ ᱦᱚᱲ ᱫᱚ ᱟᱞᱮ ᱥᱮᱫ ᱠᱚ ᱡᱳᱜᱟᱡᱳᱜᱽ ᱠᱮᱫᱟ᱾ ᱟᱫᱚ ᱡᱳᱜᱟᱡᱳᱜᱽ ᱞᱮ ᱮᱦᱚᱵ ᱮᱱ ᱠᱷᱟᱱ ᱛᱟᱦᱞᱮ ᱟᱞᱮ ᱫᱚ ᱚᱱᱟ ᱠᱷᱩᱸᱴᱤᱱᱟᱹᱴᱤ ᱩᱱᱠᱩᱣᱟᱜ ᱛᱚᱛᱛᱷᱚ ᱠᱚᱞᱮ ᱵᱟᱲᱟᱭ ᱠᱮᱫᱟ᱾ ᱟᱫᱚ ᱩᱱ ᱚᱠᱛᱚ ᱫᱚ ᱦᱟᱸᱜ ᱱᱩᱠᱩ ᱢᱟᱯᱷᱤᱭᱟ ᱫᱚ ᱵᱟᱠᱚ ᱵᱚᱞᱚ ᱟᱠᱟᱱ ᱛᱟᱦᱮᱸᱜᱼᱟ᱾ ᱩᱱᱠᱩ ᱢᱟᱯᱷᱤᱭᱟ ᱵᱚᱞᱚᱜ ᱞᱟᱦᱟ ᱨᱮᱭᱟᱜ ᱠᱟᱛᱷᱟ ᱠᱟᱱᱟ ᱚᱱᱟ ᱫᱚ᱾ ᱟᱫᱚ ᱟᱞᱮ ᱚᱸᱰᱮ ᱰᱤᱴᱮᱞᱥ ᱮ ᱧᱮᱞ ᱠᱮᱫᱟ, ᱚᱸᱰᱮ ᱛᱚᱛᱛᱷᱚ ᱫᱚ ᱦᱩᱭᱱᱟ ᱡᱮ ᱟᱞᱮᱭᱟᱜ ᱡᱟᱦᱟᱸ ᱵᱚᱞᱚᱜ ᱨᱮᱭᱟᱜ ᱚᱠᱛᱮ ᱫᱚ, ᱩᱱ ᱚᱠᱛᱮ ᱨᱮᱫᱚ ᱢᱟᱱᱮ ᱢᱟᱯᱷᱤᱭᱟ ᱠᱚᱫᱚ ᱠᱚ ᱦᱟᱸᱜ ᱢᱟᱹᱞᱤᱠ ᱴᱷᱮᱡ ᱠᱷᱚᱡ ᱠᱚᱫᱚ ᱠᱚ ᱱᱚᱝᱠᱟ ᱜᱟᱞᱢᱟᱨᱟᱣ ᱪᱟᱞᱟᱜ ᱠᱟᱱ ᱛᱟᱠᱚᱣᱟ᱾ ᱛᱟᱦᱞᱮ ᱟᱞᱮᱭᱟᱜ ᱥᱮᱱ ᱢᱩᱢᱮᱱᱴ ᱨᱮ ᱱᱚᱣᱟ ᱞᱮ ᱧᱮᱞ ᱧᱟᱢ ᱠᱮᱫᱟ ᱡᱮ ᱚᱸᱰᱮ ᱫᱚ ᱵᱟᱜᱟᱱ ᱴᱩᱠᱨᱟᱹ ᱴᱩᱠᱨᱟᱹ ᱟᱹᱠᱷᱨᱤᱧᱚᱜ ᱠᱟᱱᱟ, ᱱᱚᱜᱼᱚ ᱱᱟ ᱢᱩᱢᱮᱱᱴ ᱞᱮ ᱦᱮᱡ ᱛᱤᱭᱳᱜ ᱠᱮᱫᱟ᱾ ᱟᱫᱚ ᱡᱚᱠᱷᱚᱱ ᱱᱩᱠᱩ ᱥᱨᱚᱢᱤᱠ ᱠᱚ ᱠᱟᱹᱢᱤ ᱠᱚ ᱛᱟᱦᱮᱸ ᱠᱟᱱᱟ ᱠᱚ, ᱟᱫᱚ ᱱᱩᱠᱩ ᱠᱚ ᱢᱮᱱᱫᱟ ᱡᱮ ᱵᱟᱜᱟᱱ ᱴᱩᱠᱨᱟᱹ ᱴᱩᱠᱨᱟᱹ ᱟᱹᱠᱷᱨᱤᱧ ᱵᱟᱝ ᱪᱟᱞᱟᱜᱼᱟ, ᱡᱟᱦᱟᱸᱭ ᱡᱩᱫᱤ ᱠᱳᱢᱯᱟᱱᱤ ᱦᱟᱛᱟᱣ ᱠᱷᱟᱡ ᱛᱟᱦᱞᱮ ᱢᱤᱫᱴᱮᱡ ᱜᱮ ᱦᱟᱛᱟᱣ ᱢᱟ, ᱮᱵᱚᱝ ᱱᱚᱰᱮᱱᱟᱜ ᱡᱟᱦᱟᱸ ᱵᱟᱜᱟᱱ ᱪᱟᱞᱟᱣ ᱨᱮᱭᱟᱜ ᱥᱤᱥᱴᱮᱢ ᱢᱮᱱᱟᱜᱼᱟ, ᱱᱚᱣᱟ ᱥᱤᱥᱴᱮᱢ ᱨᱩᱞᱥ ᱜᱟᱭᱤᱰ ᱡᱮᱱᱚ ᱴᱷᱤᱠ ᱴᱷᱟᱠ ᱵᱷᱟᱵᱮ ᱛᱟᱦᱮᱱ ᱢᱟ᱾ ᱦᱮᱸ᱾ ᱱᱚᱝᱠᱟ ᱟᱱᱫᱳᱞᱚᱱ ᱢᱮᱱᱛᱮ ᱛᱟᱦᱮᱸᱭᱮᱱᱟ᱾ ᱛᱚ ᱱᱚᱣᱟ ᱟᱱᱫᱳᱞᱚᱱ ᱠᱤᱪᱷᱩ ᱫᱤᱱ ᱪᱟᱞᱟᱣ ᱮᱱᱟ, ᱢᱮᱱᱠᱷᱟᱡ ᱛᱚᱠᱷᱚᱱ ᱯᱩᱨᱟᱹᱯᱩᱨᱤ ᱱᱩᱠᱩ ᱢᱟᱯᱷᱤᱭᱟᱣᱟᱜ ᱡᱮ ᱡᱩᱢᱤ ᱱᱚᱣᱟ ᱴᱩᱠᱨᱟᱹ ᱴᱩᱠᱨᱟᱹ ᱟᱹᱠᱷᱨᱤᱧ ᱨᱮᱭᱟᱜ ᱯᱞᱟᱱᱤᱝ ᱛᱤᱸᱜᱩᱭᱮᱱᱟ᱾ ᱟᱨ ᱛᱚᱠᱷᱚᱱ ᱠᱷᱚᱡ ᱜᱮ ᱢᱟᱹᱞᱤᱠ ᱫᱚ ᱵᱟᱹᱭ ᱵᱟᱹᱭᱛᱮ ᱟᱫ ᱪᱟᱵᱟᱭᱮᱱᱟ᱾ ᱟᱫᱚ ᱢᱟᱹᱞᱤᱠ ᱡᱚᱠᱷᱚᱱ ᱟᱫ ᱮᱱ ᱠᱷᱟᱡ, ᱛᱟᱦᱞᱮ ᱱᱚᱣᱟ ᱥᱨᱚᱢᱤᱠ ᱨᱮᱭᱟᱜ ᱡᱟᱦᱟᱸ ᱠᱟᱹᱢᱤ ᱟᱱᱫᱳᱞᱚᱱ ᱛᱟᱦᱮᱸ ᱠᱟᱱ, ᱱᱚᱣᱟ ᱫᱚ ᱵᱚᱫᱚᱞ ᱮᱱᱟ᱾ ᱢᱟᱹᱞᱤᱠ ᱜᱮ ᱵᱟᱹᱱᱩᱭᱟ, ᱛᱚ ᱛᱚᱠᱷᱚᱱ ᱫᱚ ᱟᱨ ᱢᱟᱹᱞᱤᱠ, ᱱᱚᱣᱟ ᱥᱨᱚᱢᱤᱠ ᱟᱱᱫᱳᱞᱚᱱ ᱫᱚ ᱵᱚᱱᱫᱚᱭᱮᱱᱟ᱾ ᱦᱮᱸ᱾ ᱛᱚᱠᱷᱚᱱ ᱫᱚ ᱚᱱᱟ ᱡᱩᱢᱤ ᱨᱮᱭᱟᱜ ᱟᱱᱫᱳᱞᱚᱱ ᱡᱳᱨᱫᱟᱨ ᱮᱱᱟ, ᱚᱱᱟ ᱢᱟᱯᱷᱤᱭᱟ ᱥᱚᱸᱜᱮ ᱟᱨ ᱱᱚᱰᱮᱱ ᱠᱚ ᱟᱹᱫᱤᱵᱟᱹᱥᱤ ᱠᱚ ᱥᱟᱶᱛᱮ᱾ ᱟᱫᱚ ᱱᱚᱣᱟ ᱟᱱᱫᱳᱞᱚᱱ ᱨᱮ ᱚᱱᱟ ᱡᱩᱢᱤ ᱨᱮᱭᱟᱜ ᱨᱮᱠᱚᱨᱰ ᱠᱚᱞᱮ ᱧᱮᱞ ᱵᱟᱲᱟ ᱠᱮᱫᱟ᱾ ᱯᱨᱟᱭ 100 ᱮᱠᱚᱨ ᱞᱮᱠᱟ ᱡᱩᱢᱤ ᱵᱷᱮᱥᱴ ᱢᱮᱱᱟᱜᱼᱟ ᱟᱨ 40 ᱮᱠᱚᱨ ᱠᱟᱪᱷᱟ ᱠᱟᱪᱷᱤ ᱱᱚᱣᱟ ᱫᱚ ᱨᱟᱭᱛᱤ ᱥᱚᱢᱯᱚᱛᱤ ᱢᱮᱱᱟᱜᱼᱟ᱾ ᱟᱫᱚ ᱱᱚᱣᱟ ᱫᱚ ᱱᱤᱛ ᱦᱚᱸ ᱯᱨᱟᱭ ᱯᱤᱭᱟᱨᱮᱞᱟᱞ ᱴᱤ ᱠᱳᱢᱯᱟᱱᱤᱭᱟᱜ ᱧᱩᱛᱩᱢ ᱨᱮᱠᱚᱨᱰ ᱜᱮ ᱢᱮᱱᱟᱜ ᱛᱟᱭᱟ᱾ ᱟᱨ ᱵᱟᱹᱠᱤ ᱚᱱᱟ 100 ᱮᱠᱚᱨ ᱡᱟᱦᱟᱸ ᱞᱤᱡ, ᱥᱚᱨᱠᱟᱨ ᱴᱷᱮᱱ ᱠᱷᱚᱱ ᱡᱟᱦᱟᱸ ᱵᱷᱮᱥᱞᱮᱱᱰ ᱞᱤᱡ ᱮ ᱦᱟᱛᱟᱣ ᱞᱮᱫᱟ, ᱚᱱᱟ ᱫᱚ ᱱᱤᱛᱚᱜ ᱟᱵᱟᱨ ᱥᱚᱨᱠᱟᱨ ᱫᱚᱭ ᱮᱠ ᱠᱷᱚᱛᱤᱭᱟᱱ ᱠᱮᱫᱟ᱾ ᱢᱟᱱᱮ ᱚᱱᱟ ᱡᱟᱦᱟᱸ ᱚᱱᱮ ᱞᱤᱡ ᱞᱮᱠᱟᱛᱮ ᱩᱱᱤ ᱯᱤᱭᱟᱨᱮᱞᱟᱞ ᱴᱤ ᱠᱳᱢᱯᱟᱱᱤ ᱦᱟᱛᱟᱣ ᱞᱮᱫ, ᱚᱱᱟ ᱫᱚ ᱟᱨ ᱩᱱᱤᱭᱟᱜ ᱞᱤᱡ ᱠᱷᱚᱡ ᱫᱚ, ᱞᱤᱡ ᱨᱮᱫᱚ ᱵᱟᱹᱱᱩᱜᱼᱟ ᱱᱤᱛᱚᱜ ᱫᱚ᱾ ᱱᱤᱛᱚᱜ ᱠᱮᱱᱥᱮᱞ ᱠᱮᱫᱟ ᱠᱚ ᱞᱤᱡ ᱫᱚ, ᱱᱤᱛᱚᱜ ᱫᱚ ᱟᱵᱟᱨ ᱥᱚᱨᱠᱟᱨ ᱮᱠ ᱠᱷᱚᱛᱤᱭᱟᱱ ᱨᱮ ᱟᱹᱜᱩ ᱠᱮᱫᱟ᱾ ᱦᱮᱸ᱾ ᱮᱠ ᱠᱷᱚᱛᱤᱭᱟᱱ ᱢᱟᱱᱮ ᱫᱚ ᱦᱟᱸᱜ ᱪᱮᱫ ᱞᱮᱠᱟ, ᱵᱷᱮᱥᱞᱮᱱᱰ ᱠᱮᱫᱟᱭ ᱦᱟᱸᱜ? ᱦᱮᱸ, ᱵᱷᱮᱥᱞᱮᱱᱰ, ᱦᱮᱸ᱾ ᱚᱱᱠᱟ᱾ ᱱᱚᱣᱟ ᱠᱚᱜᱮ ᱵᱟᱰᱟᱭ ᱨᱮᱱᱟᱜ ᱛᱟᱦᱮᱸ ᱠᱟᱱᱟ᱾ ᱦᱮᱸ᱾ ᱚᱱᱟ ᱟᱫᱚ ᱠᱷᱟᱹᱛᱤᱨ ᱚᱱᱟ ᱠᱚᱨᱮᱱᱟᱜ, ᱦᱮᱸ, ᱚᱱᱟ ᱠᱚᱨᱮ ᱰᱚᱠᱩᱢᱮᱱᱴᱥ ᱠᱚᱦᱚᱸ ᱟᱞᱮ ᱴᱷᱮᱱ ᱫᱚ ᱢᱚᱡᱩᱫ ᱠᱟᱜᱼᱟ ᱞᱮ, ᱛᱤᱱᱟᱹᱜ ᱜᱟᱱ ᱦᱟᱸᱜ ᱟᱞᱮ ᱧᱟᱢ ᱠᱟᱜᱼᱟ᱾ ᱟᱞᱮᱭᱟᱜ ᱛᱤᱨᱮ ᱢᱮᱱᱟᱜ ᱜᱮᱭᱟ ᱱᱚᱣᱟ, ᱡᱮᱦᱮᱛᱩ ᱟᱞᱮ ᱱᱚᱣᱟ ᱠᱚ ᱟᱞᱮᱭᱟᱜ ᱛᱤᱨᱮ ᱢᱮᱱᱟᱜ ᱜᱮᱭᱟ᱾ ᱟᱫᱚ ᱦᱟᱸᱜ ᱢᱳᱦᱚᱱ ᱦᱟᱸᱥᱫᱟ ᱱᱤᱭᱟᱹ ᱠᱟᱛᱷᱟ ᱜᱮ ᱢᱮᱱᱫᱟ ᱡᱮ ᱚᱸᱰᱮ ᱫᱚ ᱦᱟᱸᱜ ᱥᱨᱚᱢᱤᱠ ᱧᱩᱛᱩᱢ ᱛᱮ ᱟᱱᱫᱳᱞᱚᱱ ᱮᱦᱚᱵ ᱱᱟ, ᱢᱮᱱᱠᱷᱟᱱ ᱱᱤᱛᱚᱜ ᱫᱚ ᱡᱟᱭᱜᱟ ᱧᱩᱛᱩᱢ ᱛᱮᱫᱚ ᱟᱞᱮ ᱫᱚ ᱵᱟᱞᱮ ᱜᱚᱲᱚᱜ ᱠᱟᱱᱟ, ᱥᱮ ᱩᱱ ᱦᱚᱸ ᱯᱨᱚᱛᱷᱚᱢ ᱠᱷᱚᱡ ᱦᱚᱸ ᱟᱞᱮ ᱫᱚ ᱡᱟᱭᱜᱟ ᱧᱩᱛᱩᱢ ᱛᱮᱫᱚ ᱵᱟᱞᱮ ᱮᱦᱚᱵ ᱠᱟᱱᱟ᱾ ᱦᱟᱸᱜ ᱱᱚᱰᱮ ᱞᱟᱹᱭ ᱟᱫᱚ ᱴᱷᱤᱠ ᱜᱮᱭᱟ, ᱢᱳᱦᱚᱱ ᱦᱟᱸᱥᱫᱟ ᱡᱟᱦᱟᱸᱭ ᱢᱮᱱᱮᱫ ᱠᱟᱱᱟ, ᱟᱫᱚ ᱱᱚᱰᱮ ᱡᱮᱦᱮᱛᱩ ᱢᱟᱹᱞᱤᱠᱮ ᱫᱟᱹᱲ ᱠᱮᱫᱟ, ᱢᱟᱯᱷᱤᱭᱟᱭ ᱮᱢ ᱦᱚᱴᱚᱣᱟᱜ ᱠᱚᱣᱟ, ᱛᱟᱦᱚᱞᱮ ᱠᱷᱟᱱ ᱫᱚ ᱟᱫᱚ ᱚᱱᱟ ᱟᱱᱫᱳᱞᱚᱱ ᱫᱚ ᱚᱴᱳᱢᱮᱴᱤᱠ ᱵᱚᱫᱚᱞ ᱮᱱᱟ᱾ ᱟᱫᱚ ᱢᱟᱹᱞᱤᱠ ᱜᱮ ᱵᱟᱹᱱᱩᱭᱟ, ᱛᱟᱦᱚᱞᱮ ᱱᱚᱰᱮ ᱥᱨᱚᱢᱤᱠ ᱟᱱᱫᱳᱞᱚᱱ ᱫᱚ ᱪᱤᱠᱟᱛᱮ ᱦᱩᱭᱩᱜᱼᱟ? ᱦᱮᱸ᱾ ᱥᱮ ᱪᱮᱫ? ᱦᱮᱸ᱾ ᱟᱫᱚ ᱱᱚᱣᱟ ᱫᱚ ᱴᱷᱤᱠ ᱠᱟᱛᱷᱟ ᱜᱮ ᱞᱟᱹᱭᱫᱟ ᱢᱳᱦᱚᱱ ᱦᱟᱸᱥᱫᱟ, ᱡᱮ ᱱᱚᱰᱮ ᱥᱨᱚᱢᱤᱠ ᱟᱱᱫᱳᱞᱚᱱ ᱯᱷᱟᱥᱴ ᱛᱟᱦᱮᱸ ᱠᱟᱱᱟ᱾ ᱦᱮᱸ᱾ ᱢᱮᱱᱠᱷᱟᱱ ᱡᱚᱠᱷᱚᱱ ᱢᱟᱯᱷᱤᱭᱟ ᱴᱷᱮᱡ ᱦᱩᱭᱱᱟ, ᱛᱚᱠᱷᱚᱱ ᱡᱚᱢᱤ ᱴᱟᱠᱨᱟ ᱴᱩᱠᱨᱤ ᱨᱮᱭᱟᱜ ᱠᱟᱛᱷᱟ, ᱛᱚᱠᱷᱚᱱ ᱫᱚ ᱚᱱᱟ ᱡᱚᱢᱤ ᱨᱮᱭᱟᱜ ᱢᱮᱴᱟᱨ ᱛᱚᱠᱷᱚᱱ ᱫᱚ ᱦᱩᱭᱱᱟ᱾ ᱛᱟᱦᱚᱞᱮ ᱱᱚᱰᱮᱱ ᱠᱚ ᱦᱚᱲ ᱠᱚ ᱧᱮᱞ ᱠᱮᱫᱟ, ᱮᱠ ᱢᱟ ᱟᱞᱮ ᱠᱟᱹᱢᱤ ᱞᱮ ᱟᱫ ᱠᱮᱫ, ᱫᱚᱥᱟᱨ ᱢᱟ ᱟᱞᱮ ᱛᱟᱦᱚᱞᱮ ᱡᱚᱢᱤ ᱦᱚᱸᱞᱮ ᱟᱫ ᱫᱟ᱾ ᱛᱟᱦᱚᱞᱮ ᱮᱵᱟᱨ ᱡᱮᱦᱮᱛᱩ ᱢᱟᱹᱞᱤᱠ ᱡᱚᱢᱤ ᱟᱹᱠᱷᱨᱤᱧ ᱦᱚᱴᱚ ᱠᱟᱱᱟ, ᱛᱟᱦᱚᱞᱮ ᱟᱞᱮ ᱱᱤᱛᱚᱜ ᱫᱚ ᱚᱱᱟ ᱡᱚᱢᱤ ᱜᱮ ᱟᱴᱠᱟᱣ ᱴᱟᱨᱦᱟᱣ ᱦᱩᱭᱩᱜᱼᱟ᱾ ᱟᱨ ᱡᱚᱢᱤ ᱞᱮ ᱟᱴᱠᱟᱣ ᱴᱟᱨᱦᱟᱣ ᱞᱮᱠᱷᱟᱡ, ᱢᱟᱹᱞᱤᱠ ᱡᱩᱫᱤ ᱪᱟᱞᱟᱜ ᱨᱮᱦᱚᱸ, ᱛᱟᱦᱚᱞᱮ ᱟᱞᱮᱭᱟᱜ ᱡᱟᱦᱟᱸ ᱱᱚᱣᱟ ᱟᱜᱟᱢ ᱫᱤᱱ ᱨᱮ ᱡᱟᱦᱟᱸ ᱞᱮᱠᱟ ᱟᱞᱮ ᱡᱚᱢᱤ ᱪᱮᱛᱟᱱ ᱨᱮᱞᱮ ᱪᱟᱥᱵᱟᱥ ᱠᱟᱛᱮ ᱞᱮ ᱡᱚᱢ ᱫᱟᱲᱮᱭᱟᱜᱼᱟ, ᱛᱚᱠᱷᱚᱱ ᱚᱱᱟ ᱡᱚᱢᱤ ᱨᱮᱭᱟᱜ ᱟᱱᱫᱳᱞᱚᱱ ᱫᱚ ᱡᱳᱨᱫᱟᱨ ᱮᱱᱟ᱾ ᱟᱫᱚ ᱢᱳᱦᱚᱱ ᱵᱟᱹᱵᱩ ᱱᱚᱣᱟ ᱫᱚ ᱵᱟᱲᱟᱭ ᱜᱮᱭᱟ ᱡᱮ ᱱᱚᱣᱟ A to Z ᱡᱚᱛᱚ ᱠᱟᱛᱷᱟ ᱜᱮ, ᱦᱮᱸ, ᱢᱮᱱᱠᱷᱟᱡ ᱩᱱᱤ ᱫᱚ ᱡᱟᱦᱟᱸᱭ ᱞᱟᱹᱭᱫᱟ ᱟᱭᱟᱜ ᱚᱱᱟ 4/7/2023 ᱛᱟᱹᱨᱤᱠᱷ ᱯᱚᱨ ᱠᱷᱚᱡ ᱜᱮ ᱟᱡ ᱩᱱᱤᱭᱟᱜ ᱥᱩᱨ ᱯᱟᱞᱴᱟᱣ ᱠᱟᱱᱟ, ᱠᱟᱨᱚᱱ ᱱᱚᱣᱟ ᱞᱟᱦᱟ ᱨᱮᱜᱮ ᱱᱚᱣᱟ ᱠᱚ ᱛᱚᱛᱛᱷᱚ ᱫᱚ ᱵᱟᱲᱟᱭ ᱜᱮᱭᱟ A to Z ᱜᱮ᱾ ᱟᱨ ᱢᱤᱫᱴᱟᱝ ᱡᱤᱱᱤᱥ ᱥᱳᱥᱟᱞ ᱢᱤᱰᱤᱭᱟ ᱨᱮ ᱧᱮᱞ ᱮᱱᱟ, ᱡᱟᱦᱟᱸ ᱦᱟᱸᱜ ᱡᱳᱱᱟᱞ ᱠᱚᱢᱤᱴᱤ ᱦᱚᱛᱮᱛᱮ ᱢᱤᱫᱴᱟᱝ ᱯᱨᱮᱥ ᱵᱤᱜᱽᱜᱚᱯᱛᱤ ᱥᱚᱫᱚᱨ ᱞᱮᱜᱼᱟᱭ᱾ ᱵᱟᱞᱩᱨᱜᱷᱟᱴ ᱨᱮ ᱚᱱᱮ ᱛᱟᱵᱮᱨ ᱟᱛᱮ ᱩᱱᱠᱩ ᱯᱮᱭᱟ ᱯᱩᱱᱭᱟ ᱩᱱᱠᱩ ᱜᱚᱜᱚ ᱦᱚᱲ ᱡᱟᱦᱟᱸᱭ ᱠᱚ ᱚᱱᱮ ᱠᱚ ᱥᱮᱱ ᱦᱚᱪᱚ ᱞᱮᱫ ᱠᱚ, ᱚᱱᱟ ᱫᱟᱹᱵᱤ ᱥᱟᱞᱟᱜ ᱛᱮ ᱱᱚᱣᱟ ᱪᱟ ᱵᱟᱜᱟᱱ ᱨᱮᱱᱟᱜ ᱫᱟᱹᱵᱤ ᱛᱟᱦᱮᱸ ᱠᱟᱱᱟ᱾ ᱚᱱᱟ ᱫᱚ 17 ᱮᱯᱨᱤᱞ ᱛᱟᱦᱮᱸ ᱠᱟᱱᱟ᱾ ᱦᱮᱸ, ᱟᱫᱚ ᱚᱱᱟ ᱫᱟᱹᱵᱤ ᱥᱟᱞᱟᱜ ᱛᱮ ᱱᱚᱝᱠᱟᱱᱟᱜ ᱢᱤᱫᱴᱟᱝ ᱫᱟᱹᱵᱤ ᱢᱮᱥᱟ ᱞᱮᱱᱟ, ᱡᱟᱦᱟᱸ ᱫᱚ ᱦᱟᱸᱜ ᱱᱤᱛᱚᱜ ᱠᱟᱛᱷᱟ ᱵᱷᱮᱱᱛᱟᱲᱚᱜ ᱠᱟᱱᱟ᱾ ᱚᱱᱮ ᱡᱟᱦᱟᱸ ᱯᱨᱮᱥ ᱵᱤᱜᱽᱜᱚᱯᱛᱤ ᱡᱳᱱᱟᱞ ᱠᱚᱢᱤᱴᱤ ᱥᱚᱫᱚᱨ ᱞᱮᱜᱼᱟ, ᱟᱨ ᱚᱱᱟᱨᱮ ᱥᱟᱯᱷᱟ ᱥᱟᱹᱯᱷᱤ ᱚᱞ ᱛᱟᱦᱮᱸ ᱠᱟᱱᱟ 2 ᱱᱟᱢᱵᱟᱨ ᱯᱚᱭᱮᱱᱴ ᱨᱮ, ᱡᱮ ᱩᱛᱛᱚᱨ ᱫᱤᱱᱟᱡᱽᱯᱩᱨ ᱡᱮᱞᱟ ᱪᱚᱯᱲᱟ ᱵᱞᱚᱠ ᱟᱢᱵᱟᱲᱤ, ᱞᱳᱫᱷᱟᱵᱟᱲᱤ, ᱠᱚᱞᱟᱱᱤ, ᱵᱷᱮᱥᱯᱤᱴᱟ ᱯᱤᱭᱟᱨᱤᱞᱟᱞ ᱴᱤ ᱠᱳᱢᱯᱟᱱᱤ ᱯᱨᱟᱭᱵᱷᱮᱴ ᱞᱤᱢᱤᱴᱮᱰ নামক বন্ধ চা বাগানের কর্মহীন আদিবাসী শ্রমিকদের আর্থিক সহযোগিতা করতে হবে। ᱱᱚᱣᱟ ᱢᱟ ᱦᱟᱸᱜ ᱥᱨᱚᱢᱤᱠ ᱪᱮᱛᱟᱱ ᱨᱮ ᱠᱟᱛᱷᱟ ᱠᱮᱫᱟ᱾ ᱤᱱᱟᱹ ᱫᱚᱥᱟᱨ ᱚᱱᱟ 2 ᱱᱟᱢᱵᱟᱨ ᱥᱟᱞᱟᱜ ᱜᱮ ᱟᱵᱟᱨ 1 ᱱᱟᱢᱵᱟᱨ ᱯᱚᱭᱮᱱᱴ ᱠᱟᱛᱮ ᱚᱞ ᱢᱮᱱᱟᱜᱼᱟ, বাগানে অবস্থানরত আদিবাসীদের জোরপূর্বক উচ্ছেদ বন্ধ করতে হবে ও তাদের দখলে থাকা জমির পাট্টা প্রদান করতে হবে এবং পুলিশ প্রশাসনকে নিরপেক্ষ ভূমিকা পালন করতে হবে। ᱤᱱᱟᱹ ᱫᱚᱥᱟᱨ ᱟᱵᱟᱨ ᱚᱱᱟ ᱨᱮᱜᱮ ᱟᱵᱟᱨ 2 ᱯᱚᱭᱮᱱᱴ ᱠᱟᱛᱮ ᱚᱞ ᱢᱮᱱᱟᱜᱼᱟ, ᱢᱟᱱᱮ 2 ᱨᱮᱱᱟᱜ ᱜᱮ ᱟᱵᱟᱨ 2, ᱪᱚᱯᱲᱟ ᱛᱷᱟᱱᱟ ᱟᱭᱥᱤ দ্বারা আদিবাসীদের উপর আইনি ন্যায় পাওয়ার বঞ্চনা, মিথ্যা মামলা ফাঁসানোর মতো হুমকি অবিলম্বে বন্ধ করতে হবে আর উক্ত আইসি এর উপর আইনগত ব্যবস্থা নিতে হবে। ᱟᱫᱚ ᱱᱚᱜᱼᱚ ᱱᱟ ᱠᱚ ᱯᱚᱭᱮᱱᱴ ᱦᱟᱸᱜ ᱚᱞ ᱢᱮᱱᱟᱜᱼᱟ ᱱᱚᱰᱮ ᱡᱮ ᱥᱨᱚᱢᱤᱠ ᱠᱚᱢᱟ ᱜᱚᱲᱚ ᱠᱚ ᱜᱮᱭᱟᱭ, ᱚᱱᱟ ᱥᱟᱞᱟᱜ ᱛᱮ ᱚᱸᱰᱮᱱ ᱠᱚ ᱡᱟᱦᱟᱸᱭ ᱢᱮᱱᱟᱜ ᱠᱚᱣᱟ ᱦᱚᱲ, ᱩᱱᱠᱩ ᱦᱚᱸᱭ ᱜᱚᱲᱚ ᱠᱚᱣᱟ ᱥᱮ ᱡᱩᱢᱤ ᱨᱮᱱᱟᱜ ᱯᱟᱴᱟ ᱠᱚ ᱧᱟᱢᱟ᱾ ᱱᱚᱣᱟ ᱥᱚᱨᱠᱟᱨ ᱴᱷᱮᱱ ᱱᱚᱰᱮ ᱟᱵᱮᱫᱚᱱ, ᱫᱟᱹᱵᱤ ᱫᱚᱦᱚ ᱦᱩᱭ ᱞᱮᱱᱟ, ᱢᱮᱱᱠᱷᱟᱱ ᱱᱤᱛᱚᱜ ᱡᱳᱱᱟᱞ ᱠᱚᱢᱤᱴᱤ ᱚᱠᱟ ᱥᱮᱫ ᱪᱚ ᱦᱟᱱᱛᱮ ᱱᱟᱛᱮ ᱠᱟᱱᱟ ᱠᱟᱛᱷᱟ᱾ ᱟᱫᱚ ᱱᱚᱣᱟ ᱫᱚ ᱴᱷᱤᱠ ᱠᱟᱛᱷᱟ ᱜᱮ ᱡᱮ ᱡᱟᱦᱟᱸ ᱚᱸᱰᱮ ᱥᱨᱚᱢᱤᱠ ᱥᱟᱵᱡᱮᱠᱴ ᱫᱚ ᱦᱟᱱᱟ ᱯᱷᱟᱥᱴ ᱥᱴᱟᱨᱴ ᱨᱮ ᱮᱦᱚᱵ ᱞᱮᱱᱟ, ᱡᱮᱦᱮᱛᱩ ᱱᱚᱰᱮ ᱟᱱᱫᱳᱞᱚᱱ ᱧᱮᱞᱚᱜ ᱠᱟᱱᱟ ᱡᱤᱱᱤᱥᱴᱟ ᱟᱱᱫᱳᱞᱚᱱ ᱵᱷᱤᱛᱨᱤ ᱨᱮᱜᱮ ᱨᱚᱫ ᱵᱚᱫᱚᱞ ᱪᱟᱞᱟᱜ ᱠᱟᱱᱟ᱾ ᱦᱮᱸ᱾ ᱛᱚ ᱨᱚᱫ ᱵᱚᱫᱚᱞ ᱪᱟᱞᱟᱜ ᱠᱟᱱ ᱠᱷᱟᱡ ᱛᱟᱦᱚᱞᱮ ᱫᱚ ᱚᱱᱟ ᱟᱱᱫᱳᱞᱚᱱ ᱦᱚᱸ ᱨᱚᱫ ᱵᱚᱫᱚᱞᱚᱜ ᱠᱟᱱᱟ᱾ ᱟᱫᱚ ᱚᱱᱟ ᱚᱸᱰᱮᱱᱟᱜ ᱡᱟᱦᱟᱸ ᱥᱤᱪᱩᱭᱮᱥᱚᱱ ᱵᱚᱫᱚᱞᱚᱜ ᱠᱟᱱᱟ, ᱚᱱᱠᱟ ᱞᱮᱠᱟᱜᱮ ᱟᱞᱮ ᱦᱚᱸ ᱟᱱᱫᱳᱞᱚᱱ ᱞᱮ ᱵᱚᱫᱚᱞ ᱤᱫᱤᱭᱮᱫᱟ᱾ ᱠᱟᱨᱚᱱ ᱚᱸᱰᱮ ᱡᱮᱦᱮᱛᱩ ᱢᱟᱹᱞᱤᱠ ᱱᱤᱛᱚᱜ ᱦᱟᱸᱜ ᱢᱟᱹᱞᱤᱠ ᱡᱟᱦᱟᱸ ᱩᱱᱤ ᱦᱚᱸ ᱦᱚᱦᱚ ᱦᱩᱭ ᱞᱮᱱᱟ, ᱢᱟᱹᱞᱤᱠ ᱦᱚᱸᱭ ᱦᱮᱡ ᱞᱮᱱᱟ, ᱯᱨᱚᱥᱟᱥᱚᱱ ᱯᱚᱠᱠᱷᱚ ᱠᱚ ᱦᱚᱦᱚ ᱞᱮᱱᱟ᱾ ᱟᱫᱚ ᱩᱱᱤ ᱢᱮᱱ ᱠᱮᱫᱟ, "আমি হাত তুলে দিয়েছি, আমি চলে গেছি, আমার কোনো আর দাবি নেই।" ᱢᱟᱱᱮ ᱤᱧ ᱫᱚ ᱟᱨ ᱵᱟᱜᱟᱱ ᱥᱟᱢᱱᱮ ᱫᱚ ᱟᱨ ᱵᱟᱹᱧ ᱦᱮᱡ ᱨᱩᱣᱟᱹᱲᱟ, ᱟᱨ ᱵᱟᱹᱱᱩᱜ ᱛᱤᱧᱟᱹ ᱤᱧᱟᱹᱜ ᱫᱟᱹᱵᱤ ᱫᱚ᱾ ᱱᱚᱝᱠᱟ ᱦᱟᱸᱜ ᱮ ᱢᱮᱱ ᱦᱚᱪᱚ ᱠᱮᱫᱟ ᱢᱟᱹᱞᱤᱠ ᱯᱨᱚᱥᱟᱥᱚᱱ ᱴᱷᱮᱱ᱾ ᱟᱞᱮ ᱫᱚ ᱵᱟᱞᱮ ᱛᱟᱦᱮᱸ ᱠᱟᱱᱟ ᱱᱚᱝᱠᱟ, ᱯᱨᱚᱥᱟᱥᱚᱱ ᱠᱚ ᱵᱟᱨᱛᱚᱱ ᱱᱚᱝᱠᱟᱱᱟᱜ ᱥᱮᱴᱮᱨ ᱠᱟᱱᱟ ᱵᱚᱞᱮ᱾ ᱛᱟᱦᱞᱮ ᱟᱫᱚ ᱟᱞᱮ ᱞᱮᱠᱟ ᱡᱮᱦᱮᱛᱩ ᱢᱟᱹᱞᱤᱠ ᱜᱮ ᱵᱟᱭ ᱛᱟᱦᱮᱱ ᱠᱟᱱᱟ, ᱛᱟᱦᱞᱮ ᱥᱨᱚᱢᱤᱠ ᱪᱮᱯᱴᱟᱨ ᱫᱚ ᱛᱟᱦᱞᱮ ᱚᱱᱟ ᱫᱚ ᱵᱟᱹᱜᱤᱭᱟᱜ ᱦᱩᱭᱩᱜᱼᱟ᱾ ᱛᱚᱠᱷᱚᱱ ᱟᱞᱮ ᱫᱚ ᱚᱱᱟ ᱡᱩᱢᱤ ᱪᱮᱛᱟᱱ ᱨᱮ ᱦᱟᱸᱜ ᱞᱮ ᱩᱨᱤᱡ ᱮᱱᱟ᱾ ᱟᱨ ᱡᱩᱢᱤ ᱨᱮᱭᱟᱜ ᱨᱤᱯᱳᱨᱴ ᱦᱚᱸᱞᱮ ᱠᱷᱚᱸᱫᱽᱨᱚᱝ ᱠᱮᱫᱟ, ᱧᱟᱢ ᱠᱮᱫᱟᱞᱮ ᱡᱮ ᱱᱤᱱᱟᱹᱜ ᱡᱩᱢᱤ ᱵᱷᱮᱥᱴ ᱢᱮᱱᱟᱜᱼᱟ ᱟᱨ ᱱᱤᱱᱟᱹᱜ ᱡᱩᱢᱤ ᱨᱮᱠᱚᱨᱰ ᱢᱮᱱᱟᱜᱼᱟ᱾ ᱟᱨ ᱫᱚᱥᱟᱨ ᱠᱟᱛᱷᱟ, ᱩᱱᱠᱩ ᱢᱟᱯᱷᱤᱭᱟ ᱠᱚ ᱡᱟᱦᱟᱸ ᱠᱚ ᱢᱮᱱᱮᱫ ᱠᱟᱱ ᱡᱟᱦᱟᱸ ᱡᱮ ᱟᱞᱮ ᱠᱳᱢᱯᱟᱱᱤ ᱴᱷᱮᱱ ᱠᱷᱚᱱ ᱞᱮ ᱦᱟᱛᱟᱣ ᱠᱟᱫᱟ, ᱟᱫᱚ ᱱᱚᱣᱟ ᱩᱱᱠᱩ ᱠᱳᱢᱯᱟᱱᱤ ᱴᱷᱮᱱ ᱠᱷᱚᱱ ᱡᱟᱦᱟᱸ ᱠᱚ ᱦᱟᱛᱟᱣ ᱠᱟᱫᱟ, ᱱᱚᱣᱟ ᱠᱟᱜᱚᱡᱽ ᱦᱚᱸ ᱠᱤᱱᱛᱩ ᱞᱤᱜᱟᱞ ᱫᱚ ᱵᱟᱹᱱᱩᱜᱼᱟ᱾ ᱦᱮᱸ᱾ ᱵᱩᱡᱷᱟᱹᱣ? ᱱᱩᱠᱩ ᱦᱚᱸ ᱟᱱᱞᱤᱜᱟᱞ ᱜᱮᱭᱟ᱾ ᱱᱩᱠᱩ ᱢᱤᱫᱴᱮᱡ ᱠᱳᱨᱴ ᱨᱮ ᱢᱤᱫᱴᱮᱡ ᱠᱟᱜᱚᱡᱽ ᱨᱮᱠᱚ ᱴᱟᱭᱤᱯ ᱠᱟᱛᱮ, ᱚᱞ ᱠᱟᱛᱮ ᱵᱟᱱᱟᱨ ᱦᱚᱲ ᱠᱤᱱ ᱥᱳᱭ ᱠᱟᱫᱟ, ᱢᱟᱱᱮ ᱢᱟᱹᱞᱤᱠ ᱨᱮᱱ ᱢᱤᱫᱴᱮᱡ ᱮ ᱥᱳᱭ ᱠᱟᱫᱟ ᱟᱨ ᱡᱟᱦᱟᱸ ᱮᱱᱟᱢᱩᱞ ᱧᱩᱛᱩᱢ ᱛᱮ ᱢᱤᱫᱴᱮᱡ ᱡᱟᱦᱟᱸ ᱢᱟᱯᱷᱤᱭᱟ ᱢᱮᱱᱟᱭᱟ, ᱩᱱᱤ ᱥᱳᱭ, ᱩᱱᱤ ᱵᱟᱨ ᱦᱚᱲᱟᱜ ᱥᱳᱭ ᱢᱮᱱᱟᱜᱼᱟ᱾ ᱚᱱᱟ ᱵᱷᱤᱛᱤᱨ ᱨᱮ ᱡᱟᱦᱟᱱ ᱥᱚᱨᱠᱟᱨᱤ ᱚᱫᱷᱤᱠᱟᱨᱤᱠᱟᱜ ᱫᱚ ᱠᱳᱱᱳ ᱥᱳᱭ ᱥᱟᱠᱠᱷᱚᱨ ᱫᱚ ᱵᱟᱹᱱᱩᱜᱼᱟ᱾ ᱱᱚᱣᱟ ᱢᱟ ᱢᱟᱱᱮ, ᱱᱚᱣᱟ ᱢᱟ ᱱᱟᱡᱽᱡᱚ ᱠᱟᱜᱚᱡᱽ ᱵᱟᱝ ᱠᱟᱱᱟ, ᱠᱟᱨᱚᱱ ᱥᱚᱨᱠᱟᱨ ᱡᱚᱠᱷᱚᱱ ᱚᱱᱟᱭ ᱵᱮᱦᱮᱥ ᱠᱮᱫ ᱠᱷᱟᱡ ᱫᱚ ᱚᱸᱰᱮ ᱫᱚ ᱥᱚᱨᱠᱟᱨᱟᱜ ᱥᱳᱭ ᱪᱷᱟᱲᱟ ᱫᱚ ᱵᱟᱝ ᱦᱩᱭᱩᱜᱼᱟ ᱠᱟᱹᱢᱤ ᱫᱚ᱾ ᱵᱟᱝ ᱦᱩᱭᱩᱜᱼᱟ᱾ ᱟᱫᱚ ᱱᱚᱣᱟ ᱵᱮᱦᱮᱥ ᱫᱚ ᱵᱟᱝ ᱵᱮᱦᱮᱥ ᱠᱟᱱ ᱛᱟᱦᱮᱱᱚᱜᱼᱟ᱾ ᱡᱚᱠᱷᱚᱱ ᱟᱞᱮ ᱦᱟᱸᱜ ᱱᱚᱣᱟ ᱠᱟᱛᱷᱟ ᱰᱤᱮᱢ ᱴᱷᱮᱡ ᱞᱮ ᱫᱚᱦᱚ ᱞᱮᱫᱟ, ᱱᱚᱰᱮᱱᱟᱜ ᱵᱟᱜᱟᱱ ᱨᱮᱭᱟᱜ ᱥᱚᱢᱚᱥᱥᱟ ᱵᱤᱥᱚᱭ ᱱᱤᱭᱮ ᱛᱮ, ᱟᱫᱚ ᱩᱱᱤ ᱟᱞᱮ ᱞᱮ ᱢᱮᱛᱟᱫᱮ ᱛᱟᱦᱮᱸᱜᱼᱟ ᱡᱮ ᱵᱟᱜᱟᱱ ᱢᱟᱹᱞᱤᱠ ᱩᱱᱤ ᱡᱷᱚᱛᱚ ᱟᱹᱠᱷᱨᱤᱧ ᱫᱟ ᱴᱩᱠᱨᱟᱹ ᱴᱩᱠᱨᱟᱹ, ᱟᱨ ᱱᱚᱣᱟ ᱴᱩᱠᱨᱟᱹ ᱴᱩᱠᱨᱟᱹ ᱡᱩᱫᱤ ᱟᱹᱠᱷᱨᱤᱧ ᱮᱫ ᱠᱷᱟᱡ, ᱛᱟᱦᱚᱞᱮ ᱱᱚᱰᱮ ᱵᱟᱜᱟᱱ ᱨᱮᱱ ᱡᱟᱦᱟᱸ ᱥᱨᱚᱢᱤᱠ ᱢᱮᱱᱟᱜ ᱠᱚᱣᱟ, ᱱᱩᱠᱩ ᱫᱚ ᱟᱜᱟᱢ ᱫᱤᱱ ᱨᱮᱠᱚ ᱢᱩᱥᱠᱤᱞᱚᱜ ᱠᱟᱱᱟ ᱠᱚ ᱦᱟᱸᱜ᱾ ᱦᱮᱸ᱾ ᱟᱨ ᱱᱚᱣᱟ ᱥᱟᱶ ᱥᱟᱶᱛᱮ ᱢᱤᱫᱴᱮᱡ ᱟᱹᱫᱤᱵᱟᱹᱥᱤ ᱩᱪᱪᱷᱮᱫ ᱠᱚᱨᱮ ᱢᱤᱫᱴᱮᱡ ᱡᱟᱦᱟᱸ ᱱᱚᱣᱟ ᱥᱚᱲᱚᱡᱚᱱᱛᱨᱚ ᱠᱟᱱᱟ, ᱛᱚ ᱱᱚᱣᱟ ᱫᱚ ᱨᱚᱠᱟᱣᱟᱴ ᱦᱩᱭᱩᱜ ᱢᱟ᱾ ᱟᱫᱚ ᱩᱱᱨᱮ ᱰᱤᱮᱢ ᱥᱟᱦᱮᱵ ᱚᱸᱰᱮ ᱢᱮᱱ ᱞᱮᱫᱟ ᱡᱮ ᱠᱳᱢᱯᱟᱱᱤ ᱠᱚ ᱡᱚᱢᱤ ᱟᱹᱠᱷᱨᱤᱧ ᱨᱮᱭᱟᱜ ᱫᱚ ᱚᱫᱷᱤᱠᱟᱨ ᱵᱟᱹᱱᱩᱜ ᱛᱟᱠᱚᱣᱟ᱾ ᱦᱮᱸ᱾ ᱦᱮᱸ, ᱱᱚᱝᱠᱟᱭ ᱢᱮᱱ ᱦᱚᱪᱚ ᱠᱮᱫᱟ᱾ ᱟᱨ ᱚᱱᱟ ᱵᱷᱤᱛᱤᱨ ᱨᱮ ᱟᱨᱦᱚᱸ ᱚᱱᱟ ᱵᱷᱮᱡᱽ ᱡᱚᱢᱤ ᱠᱚᱦᱚᱸ ᱞᱮ ᱩᱫᱩᱜ ᱟᱫᱮᱭᱟ, ᱱᱚᱣᱟ ᱠᱚᱦᱚᱸ, ᱱᱚᱣᱟ ᱫᱚ ᱞᱤᱡ ᱠᱷᱚᱛᱤᱭᱟᱱ ᱠᱟᱱ ᱛᱟᱭᱟ, ᱥᱚᱨᱠᱟᱨ ᱴᱷᱮᱱ ᱠᱷᱚᱱ ᱞᱤᱡ ᱦᱟᱛᱟᱣ ᱠᱟᱫᱟ᱾ ᱟᱫᱚ ᱱᱚᱣᱟ ᱢᱟ ᱮᱠᱟᱞ ᱜᱮ ᱵᱟᱭ ᱟᱹᱠᱷᱨᱤᱧ ᱫᱟᱲᱮᱭᱟᱜ, ᱡᱟᱦᱟᱸ ᱟᱭᱟᱜ ᱯᱚᱭᱛᱨᱤᱠ ᱥᱚᱢᱯᱚᱛᱤ ᱠᱟᱱᱟ, ᱱᱚᱣᱟ ᱦᱚᱸ ᱵᱟᱭ ᱟᱹᱠᱷᱨᱤᱧ ᱫᱟᱲᱮᱭᱟᱜᱼᱟ᱾ ᱠᱟᱨᱚᱱ ᱱᱚᱰᱮ ᱡᱟᱦᱟᱸ ᱱᱩᱭ ᱠᱳᱢᱯᱟᱱᱤ ᱠᱚ ᱦᱮᱡ ᱞᱮᱱᱟ ᱡᱟᱦᱟᱸ ᱛᱤᱱᱟᱹᱜ ᱥᱟᱞ ᱨᱮ ᱵᱟᱢᱯᱷᱨᱚᱱᱴ ᱟᱢᱚᱞ ᱨᱮ, ᱟᱫᱚ ᱱᱩᱠᱩ ᱫᱚ ᱱᱚᱰᱮᱱ ᱠᱚ ᱦᱚᱲ, ᱩᱱᱠᱩᱣᱟᱜ ᱵᱤᱡᱽᱱᱮᱥ ᱦᱚᱸ ᱦᱩᱭᱩᱜᱼᱟ ᱟᱨ ᱱᱚᱰᱮᱱ ᱠᱚ ᱦᱚᱲᱟᱜ ᱡᱟᱦᱟᱸ ᱨᱮᱸᱜᱮᱡ ᱚᱨᱮᱡ ᱠᱚᱨᱢᱚ ᱥᱚᱝᱥᱛᱷᱟᱱ, ᱢᱟᱱᱮ ᱠᱟᱹᱢᱤ ᱠᱚᱦᱚᱸ ᱦᱩᱭᱩᱜ ᱛᱟᱠᱚᱣᱟ, ᱱᱚᱝᱠᱟᱱᱟᱜ ᱢᱤᱫᱴᱮᱡ ᱥᱚᱨᱠᱟᱨ ᱚᱱᱩᱢᱚᱛᱤ ᱮᱢᱟᱣᱟᱫᱮ ᱛᱟᱦᱮᱸᱱᱟ᱾ ᱢᱮᱱᱠᱷᱟᱱ ᱱᱩᱠᱩ ᱡᱩᱫᱤ ᱡᱟᱦᱟᱸᱭ ᱠᱚ ᱟᱹᱠᱷᱨᱤᱧ ᱠᱟᱛᱮ ᱱᱚᱝᱠᱟ ᱠᱚ ᱟᱠᱚᱣᱟᱜ ᱵᱮᱠᱛᱤᱜᱚᱛᱚ ᱥᱚᱢᱯᱚᱛᱤ ᱞᱮᱠᱟ ᱠᱚ ᱟᱹᱠᱷᱨᱤᱧᱟ, ᱱᱚᱝᱠᱟᱱ ᱚᱰᱟᱨ ᱫᱚ ᱩᱱᱠᱩᱣᱟᱜ ᱵᱟᱹᱱᱩᱜᱼᱟ᱾ ᱟᱨ ᱡᱩᱫᱤ ᱠᱚ ᱵᱟᱭ ᱪᱟᱞᱟᱣ ᱠᱷᱟᱡ, ᱛᱟᱦᱚᱞᱮ ᱚᱱᱟ ᱥᱚᱨᱠᱟᱨ ᱴᱷᱮᱡ ᱥᱳᱭᱟ, ᱥᱚᱨᱠᱟᱨ ᱥᱳ ᱠᱟᱛᱮ ᱩᱱᱤ ᱛᱟᱨᱯᱚᱨᱮ ᱚᱠᱚᱭ ᱱᱚᱣᱟ ᱦᱟᱛᱟᱣ ᱡᱳᱜᱽᱜᱚ ᱠᱟᱱᱟᱭ, ᱩᱱᱤ ᱦᱟᱛᱟᱣ ᱡᱳᱜᱽᱜᱚ ᱥᱟᱶᱛᱮ ᱱᱚᱣᱟ ᱢᱟᱱᱮ ᱮᱱᱛᱮᱫ ᱵᱮᱝᱜᱚᱞ ᱢᱮᱱᱛᱮ ᱡᱟᱦᱟᱸ ᱦᱮᱰ ᱚᱯᱷᱤᱥ ᱢᱮᱱᱟᱜᱼᱟ ᱵᱮᱝᱜᱚᱞ ᱨᱮᱭᱟᱜ ᱱᱚᱣᱟ, ᱟᱫᱚ ᱚᱸᱰᱮ ᱥᱮᱱ ᱠᱟᱛᱮ ᱟᱹᱯᱤᱞᱟ, ᱟᱹᱯᱤᱞ ᱠᱟᱛᱮ ᱚᱸᱰᱮ ᱠᱷᱚᱱ ᱛᱚᱫᱟᱨᱚᱠᱤ ᱠᱟᱛᱮ ᱚᱱᱟ ᱫᱚ ᱢᱟᱹᱞᱤᱠᱟᱱᱟ ᱴᱨᱟᱱᱥᱯᱷᱟᱨ ᱨᱮᱭᱟᱜ ᱡᱮ ᱥᱤᱥᱴᱮᱢ ᱠᱟᱱᱟ, ᱚᱱᱟ ᱫᱚ ᱟᱞᱮ ᱮᱱᱛᱮᱫ ᱚᱱᱟ ᱨᱟᱭᱴᱟᱨᱥ ᱵᱤᱞᱰᱤᱝ ᱜᱮ ᱥᱤᱫᱽᱫᱷᱟᱱᱛᱚᱭᱟ, ᱱᱚᱝᱠᱟᱱᱟᱜ ᱠᱟᱱᱟ᱾ ᱟᱫᱚ ᱱᱚᱰᱮ ᱢᱟ ᱡᱮᱦᱮᱛᱩ ᱚᱱᱠᱟᱱᱟᱜ ᱦᱟᱸᱜ ᱥᱤᱥᱴᱮᱢ ᱵᱟᱝ ᱠᱟᱹᱢᱤ ᱠᱟᱱᱟ, ᱚᱱᱟ ᱟᱱᱞᱤᱜᱟᱞ ᱠᱟᱹᱢᱤ ᱦᱩᱭ ᱠᱟᱱᱟ᱾ ᱵᱩᱡᱷᱟᱹᱣ? ᱟᱫᱚ ᱚᱱᱠᱟ ᱞᱮᱠᱟᱛᱮ ᱛᱟᱦᱚᱞᱮ ᱩᱱᱤ ᱪᱤᱠᱟᱹᱭᱮᱱᱟ, ᱚᱱᱟ ᱟᱭᱟᱜ ᱡᱮᱴᱟ ᱵᱷᱮᱡᱽ ᱡᱚᱢᱤ ᱛᱟᱦᱮᱸ ᱠᱟᱱᱟ, ᱚᱱᱟ ᱫᱚ ᱯᱩᱨᱟᱹᱯᱩᱨᱤ ᱵᱷᱮᱡᱽ ᱪᱟᱵᱟ ᱠᱮᱫᱟ᱾ ᱟᱨ ᱵᱟᱹᱠᱤ ᱟᱭᱟᱜ ᱨᱟᱡᱽ ᱥᱚᱢᱯᱚᱛᱤ ᱚᱱᱠᱟ ᱜᱮ ᱛᱟᱦᱮᱸᱭᱮᱱᱟ, ᱚᱱᱠᱟ ᱜᱮ ᱱᱤᱛᱚᱜ ᱫᱚ ᱯᱮᱱᱰᱤᱝ ᱢᱮᱱᱟᱜᱼᱟ᱾ ᱮᱭ᱾